ᱠᱟᱛᱷᱟᱧ ᱟᱸᱡᱚᱢᱟ? ᱠᱟᱛᱷᱟ ᱟᱸᱡᱚᱢ ᱢᱮ, ᱠᱟᱹᱴᱤᱡ ᱟᱹᱰᱤ ᱫᱚᱨᱠᱟᱨ ᱨᱤᱧ ᱦᱮᱡ ᱟᱠᱟᱱᱟ᱾ ᱟᱞᱮ ᱵᱩᱰᱷᱤ ᱛᱟᱦᱮᱸ ᱠᱟᱱ ᱜᱮᱭᱟᱭ, ᱵᱟᱲᱟᱭᱟᱢ ᱥᱮ? ᱦᱟᱯᱮ, ᱦᱟᱯᱮ, ᱢᱤᱫ ᱠᱟᱛᱷᱟ ᱟᱸᱡᱚᱢ᱾ ᱪᱮᱫ ᱠᱟᱛᱷᱟ? ᱠᱟᱛᱷᱟ ᱫᱚ ᱦᱩᱭᱩᱜ ᱠᱟᱱᱟ, ᱦᱮᱸ? ᱪᱮᱫ ᱠᱟᱛᱷᱟ? ᱟᱫᱚ ᱟᱹᱰᱤ ᱜᱟᱱ ᱧᱮᱯᱮᱞ ᱥᱟᱱᱟ ᱠᱤᱫᱤᱧᱟ, ᱦᱮᱸ? ᱟᱫᱚ ᱨᱚᱯᱚᱲ ᱥᱟᱱᱟ ᱠᱤᱫᱤᱧᱟ, ᱦᱮᱸ? ᱚᱱᱟ ᱠᱷᱟᱹᱛᱤᱨ ᱤᱧ ᱦᱮᱡ ᱮᱱᱟ, ᱠᱟᱹᱴᱤᱡ ᱛᱟᱞᱟᱝ ᱤᱧ ᱨᱚᱯᱚᱲ ᱧᱚᱜᱚᱜᱼᱟ ᱢᱮᱱᱛᱮ᱾ ᱵᱟᱦᱨᱮ ᱠᱚᱨᱮ ᱢᱟ ᱵᱟᱹᱧ ᱧᱟᱢ ᱞᱮᱫ ᱢᱮᱭᱟ, ᱜᱟᱰᱟ ᱫᱷᱟᱨᱮ ᱨᱮᱦᱚᱸ ᱵᱟᱹᱧ ᱧᱟᱢ ᱞᱮᱫ ᱢᱮᱭᱟ, ᱛᱟᱲᱟᱜᱟᱜ ᱢᱮ ᱛᱟᱦᱮᱸᱫ, ᱦᱮᱸ? ᱛᱩᱯᱩᱱ ᱦᱚᱸ ᱵᱟᱢ ᱥᱮᱱ ᱟᱠᱟᱱᱟ, ᱟᱯᱮ ᱠᱩᱧ ᱨᱮᱜᱮᱢ ᱩᱢ ᱮᱱᱟ, ᱦᱮᱸ? ᱛᱟᱯᱚᱨᱮ ᱦᱟᱱᱛᱮ ᱫᱚᱠᱟᱱ ᱥᱮᱱ ᱦᱚᱸ ᱵᱟᱢ ᱪᱟᱞᱟᱣ ᱟᱠᱟᱱᱟ, ᱦᱮᱸ? ᱛᱮᱦᱮᱧ ᱫᱚ ᱚᱠᱟ ᱥᱮᱱ ᱦᱚᱸ ᱵᱟᱹᱧ ᱪᱟᱞᱟᱣ ᱟᱠᱟᱱᱟ᱾ ᱟᱯᱮ ᱨᱮᱱ ᱰᱟᱹᱝᱨᱤ ᱦᱚᱸ ᱟᱯᱮ ᱦᱟᱲᱟᱢᱮ ᱟᱹᱜᱩ ᱠᱮᱫ ᱠᱚᱣᱟ, ᱦᱮᱸ? ᱟᱨ ᱵᱟᱝ ᱪᱮᱫᱟᱜ? ᱚᱱᱟ ᱛᱮᱜᱮ ᱛᱚ ᱤᱧ ᱢᱟ ᱠᱷᱟᱹᱞᱤ ᱟᱸᱫᱟᱜ ᱛᱟᱣᱟᱜ ᱠᱟᱛᱮ ᱱᱚᱰᱮᱧ ᱵᱟᱧᱪᱟᱣ ᱠᱟᱛᱮ ᱤᱧ ᱥᱮᱴᱮᱨ ᱮᱱᱟ ᱱᱚᱰᱮ᱾ ᱟᱫᱚ ᱚᱠᱟ ᱪᱟᱵᱟᱭᱮᱱ ᱛᱮᱠᱚ ᱟᱯᱮ ᱚᱲᱟᱜ ᱦᱚᱸ? ᱚᱠᱟ ᱪᱟᱵᱟᱭᱮᱱᱟ ᱠᱚ? ᱦᱮᱸ? ᱟᱞᱮ ᱦᱟᱲᱟᱢ ᱫᱚ ᱦᱟᱴᱮ ᱪᱟᱞᱟᱣ ᱟᱠᱟᱱᱟ᱾ ᱟᱪᱪᱷᱟ᱾ ᱫᱚᱢᱮ ᱨᱟᱹᱜᱤ ᱦᱟᱲᱟᱢ, ᱵᱟᱠᱚ ᱦᱮᱡ ᱧᱟᱢ ᱠᱮᱭᱟ ᱦᱩᱱᱟᱹᱝ ᱫᱚ᱾ ᱟᱨ ᱫᱟᱫᱟ ᱛᱟᱠᱚ ᱠᱚᱠᱚ ᱪᱟᱞᱟᱣ ᱟᱠᱟᱱᱟ᱾ ᱦᱟᱴ ᱪᱮᱫ, ᱡᱷᱚᱛᱚ ᱦᱚᱲ ᱦᱟᱴ ᱪᱮᱫ ᱦᱩᱭᱩᱜ ᱞᱟᱹᱜᱤᱫ ᱛᱮ ᱟᱯᱮ ᱚᱲᱟᱜ ᱨᱮ? ᱵᱟᱢ ᱵᱟᱲᱟᱭ ᱛᱮ? ᱟᱹᱰᱤ ᱥᱩᱨ ᱫᱤᱱ ᱵᱷᱤᱛᱤᱨ ᱨᱮᱜᱮ ᱤᱧ ᱫᱟᱫᱟ ᱞᱮ ᱵᱟᱯᱞᱟᱭ ᱞᱟᱜᱟᱫ᱾ ᱮ ᱵᱟᱯ ᱨᱮ᱾ ᱵᱟᱹᱦᱩ ᱠᱚᱞᱮ ᱧᱮᱞ ᱴᱷᱤᱠ ᱠᱟᱜ ᱠᱚᱣᱟ᱾ ᱥᱟᱹᱨᱤ? ᱧᱮᱧᱮᱞ ᱠᱚᱞᱮ ᱪᱟᱞᱟᱣ ᱞᱮᱱᱟ᱾ ᱛᱚᱵᱮ ᱟᱢ ᱵᱟᱯᱞᱟ ᱜᱷᱩᱞᱤ ᱢᱟᱹᱞᱤ ᱨᱮ ᱟᱢ ᱫᱟᱫᱟ ᱫᱚ ᱛᱟᱭᱚᱢ ᱛᱮ ᱵᱟᱯᱞᱟ ᱦᱚᱪᱚᱱᱟ, ᱟᱞᱟᱝ ᱢᱟᱲᱟᱝ ᱞᱟᱝ ᱟᱸᱜᱤᱨᱚᱜᱼᱟ᱾ ᱪᱮᱫ ᱮᱢ ᱞᱟᱹᱭ ᱠᱮᱜᱼᱟ? ᱱᱚᱣᱟ ᱫᱚ ᱪᱮᱫ ᱠᱟᱛᱷᱟᱢ ᱞᱟᱹᱭᱮᱜᱼᱟ, ᱞᱟᱹᱭ ᱢᱮᱥᱮ? ᱤᱧ ᱫᱟᱫᱟ ᱢᱟᱲᱟᱝ ᱮ ᱵᱟᱯᱞᱟᱜᱼᱟ ᱥᱮ? ᱟᱫᱚ ᱚᱱᱟ ᱵᱟᱯᱞᱟ ᱜᱷᱩᱞᱟᱹ ᱢᱟᱞᱟᱹ ᱨᱮᱜᱮ ᱟᱸᱜᱤᱨ ᱫᱚ ᱜᱟᱱ ᱠᱚᱜᱼᱟ ᱥᱮ, ᱡᱚᱛᱚ ᱦᱚᱲ ᱦᱟᱺᱰᱤ ᱧᱩ ᱛᱮᱠᱚ ᱵᱩᱞ ᱠᱚᱜᱼᱟ ᱥᱮ? ᱪᱤᱠᱟᱹ ᱜᱟᱱᱚᱜᱼᱟ, ᱞᱟᱹᱭ ᱢᱮᱥᱮ? ᱟᱪᱪᱷᱟ, ᱴᱷᱤᱠ ᱜᱮᱭᱟ, ᱴᱷᱤᱠ ᱜᱮᱭᱟ᱾ ᱮ ᱢᱩᱱᱤ᱾ ᱦᱮᱸ? ᱟᱹᱰᱤ ᱪᱚᱨᱚᱠ ᱯᱟᱜᱽᱨᱟ ᱛᱟᱢ ᱫᱚ᱾ ᱥᱟᱹᱨᱤ? ᱪᱮᱫ ᱮᱢ ᱠᱩᱥᱤᱭᱟᱜ ᱠᱟᱱ ᱛᱤᱧᱟᱹ? ᱦᱳᱭ, ᱟᱹᱰᱤ ᱪᱚᱨᱚᱠ ᱯᱟᱜᱽᱨᱟ ᱛᱟᱢ᱾ ᱟᱢ ᱦᱚᱸ ᱞᱩᱛᱩᱨ ᱵᱟᱢ ᱯᱟᱹᱴᱤᱜ ᱠᱟᱱᱟ, ᱟᱢ ᱦᱚᱸ ᱦᱟᱛᱟᱣ ᱡᱚᱝ ᱟ᱾ ᱮ ᱵᱟᱯ ᱨᱮ, ᱚᱛᱚᱨ ᱯᱟᱣᱰᱟᱨ ᱪᱮᱫ ᱠᱚᱛᱟᱨᱮᱢ ᱥᱚᱸᱫᱷᱟᱲ ᱜᱮᱢ ᱥᱚ ᱠᱟᱱᱟ᱾ ᱟᱢ ᱦᱚᱸ᱾ ᱟᱹᱰᱤ ᱪᱚᱨᱚᱠᱮᱢ ᱥᱚ ᱠᱟᱱᱟ᱾ ᱦᱳᱭ, ᱛᱚᱵᱮ ᱴᱷᱤᱠ ᱜᱮᱭᱟ, ᱫᱩ ᱱᱤᱛᱚᱜ ᱫᱚ ᱪᱟᱞᱟᱜ ᱢᱮ, ᱟᱞᱮ ᱵᱩᱲᱦᱤ ᱦᱤᱡᱩᱜᱼᱟ, ᱡᱩᱫᱤ ᱧᱮᱞ ᱧᱟᱢ ᱢᱮᱭᱟ, ᱡᱩᱫᱤ ᱟᱞᱮ ᱦᱟᱲᱟᱢ ᱴᱷᱮᱱ ᱞᱮ ᱞᱟᱹᱭᱟ, ᱟᱪᱪᱷᱟ, ᱟᱨ ᱴᱷᱤᱠ ᱯᱩᱨᱟᱹ ᱜᱮᱭᱟ᱾ ᱨᱟᱜᱽ ᱡᱚᱜᱽ ᱡᱟᱣᱨᱟᱧᱟ ᱠᱚ ᱦᱟᱸᱜ᱾ ᱴᱷᱤᱠ ᱜᱮᱭᱟ, ᱦᱮᱸ᱾ ᱧᱮᱯᱮᱞᱚᱜ ᱮᱢ ᱥᱮᱱᱚᱜᱼᱟ, ᱦᱮᱸ? ᱦᱚᱸ, ᱦᱚᱸ, ᱪᱟᱞᱟᱜ ᱟᱹᱧ᱾ ᱥᱟᱹᱨᱤ? ᱴᱷᱤᱠ ᱜᱮᱭᱟ, ᱤᱧ ᱛᱟᱺᱜᱤ ᱠᱟᱢᱟ, ᱦᱮᱸ? ᱦᱚᱸ, ᱦᱚᱸ, ᱫᱩ, ᱫᱩ, ᱞᱚᱜᱚᱱ ᱪᱟᱞᱟᱜ ᱢᱮ, ᱞᱚᱜᱚᱱ ᱪᱟᱞᱟᱜ ᱢᱮ᱾ ᱦᱳᱭ ᱛᱚᱵᱮ, ᱦᱮᱸ? ᱪᱟᱞᱟᱜ ᱢᱮ᱾ ᱮᱦᱮ, ᱨᱩᱸᱰᱩ ᱢᱟᱭ ᱛᱟᱺᱜᱤ ᱠᱟᱹᱫᱤᱧᱟ ᱧᱟᱯᱟᱢᱚᱜ ᱴᱷᱟᱶ ᱨᱮ, ᱢᱮᱱᱠᱷᱟᱱ ᱪᱤᱠᱟᱹᱛᱤᱧ ᱪᱟᱞᱟᱜᱼᱟ ᱢᱟᱥᱮ? ᱟᱞᱮ ᱵᱩᱰᱷᱤ ᱢᱟ ᱯᱤᱸᱰᱟᱹ ᱨᱮᱜᱮ ᱫᱩᱲᱩᱵ ᱟᱠᱟᱱᱟᱭ᱾ ᱦᱟᱯᱮ, ᱢᱮᱛᱟᱭᱟᱹᱧ, ᱚᱱᱛᱮᱧ ᱪᱟᱞᱟᱜ ᱠᱟᱱᱟ ᱜᱟᱛᱮ ᱜᱤᱫᱽᱨᱟᱹ ᱚᱲᱟᱜ᱾ ᱵᱚᱛᱚᱨᱮᱱᱟ? ᱵᱚᱛᱚᱨᱮᱱᱟᱹᱧ ᱢᱩᱱᱤ, ᱟᱢ ᱫᱚ ᱴᱟᱴᱠᱟ ᱜᱮᱢ ᱦᱤᱡᱩᱜ ᱠᱟᱱᱟ, ᱨᱚᱲ ᱦᱚᱸ ᱵᱟᱢ ᱨᱚᱲ ᱥᱟᱰᱮᱭᱮᱜᱼᱟ᱾ ᱫᱩᱲᱩᱵ ᱢᱮ, ᱫᱩᱲᱩᱵ ᱢᱮ᱾ ᱤᱧᱮᱢ ᱛᱟᱺᱜᱤ ᱠᱟᱹᱫᱤᱧᱟ? ᱟᱢᱜᱤᱧ ᱛᱟᱺᱜᱤ ᱠᱟᱜ ᱢᱮᱭᱟ ᱱᱚᱣᱟ ᱨᱟᱹᱯᱩᱫ ᱚᱲᱟᱜ ᱥᱩᱨ ᱨᱮ, ᱟᱫᱚ ᱚᱠᱚᱭᱤᱧ ᱛᱟᱺᱜᱤᱭᱟ? ᱫᱩᱲᱩᱵ ᱢᱮ, ᱫᱩᱲᱩᱵ ᱢᱮ᱾ ᱫᱩᱲᱩᱵ ᱢᱟᱧ ᱫᱩᱲᱩᱵ ᱮᱱᱟ᱾ ᱦᱮᱸ᱾ ᱪᱮᱫ ᱠᱟᱛᱷᱟ ᱞᱚᱜᱚᱱ ᱞᱟᱹᱭ ᱢᱮ, 5 ᱢᱤᱱᱤᱴ ᱥᱚᱢᱚᱭ ᱢᱮᱱᱟᱜᱼᱟ ᱤᱧ ᱴᱷᱮᱱ᱾ ᱥᱩᱫᱷᱩ 5 ᱢᱤᱱᱤᱴ? ᱟᱨ ᱵᱟ ᱪᱮᱛᱟ? ᱪᱮᱫ ᱠᱷᱟᱹᱛᱤᱨ? ᱫᱟᱠᱟᱧ ᱵᱟᱹᱭᱥᱟᱹᱣ ᱦᱚᱴᱚ ᱠᱟᱜᱼᱟ, ᱡᱩᱫᱤ ᱫᱟᱠᱟ ᱤᱥᱤᱱᱚᱜᱼᱟ ᱥᱮ ᱟᱞᱮ ᱵᱩᱰᱷᱤ ᱢᱟ ᱠᱟᱹᱬᱤ ᱜᱮᱭᱟ, ᱵᱟᱭ ᱛᱩᱞᱟᱹᱣ ᱫᱟᱲᱮᱭᱟᱜᱼᱟ᱾ ᱫᱟᱠᱟᱢ ᱪᱚᱸᱫᱟ ᱦᱚᱴᱚ ᱠᱟᱜᱼᱟ, ᱠᱟᱹᱬᱤ ᱵᱩᱰᱷᱤᱢ ᱦᱚᱨᱦᱚ ᱦᱚᱪᱚ ᱠᱟᱫᱮᱭᱟ᱾ ᱟᱨ ᱵᱟ ᱪᱮᱛᱟ? ᱩᱱᱤ ᱫᱚ ᱧᱮᱞ ᱧᱟᱢᱟᱭ ᱪᱤᱠᱟᱹᱛᱮ, ᱛᱩᱞ ᱟᱬᱜᱚᱭᱟᱭ ᱪᱤᱠᱟᱹᱛᱮ? ᱚᱱᱟ ᱛᱮᱜᱤᱧ ᱢᱮᱛᱟᱢ ᱠᱟᱱ, 5 ᱢᱤᱱᱤᱴ ᱠᱟᱛᱷᱟ ᱞᱟᱹᱭ ᱢᱮ᱾ ᱟᱨ ᱵᱟᱠᱷᱟᱡ ᱧᱮᱯᱮᱞᱚᱜ ᱟᱢᱮᱢ ᱦᱮᱡ ᱟᱠᱟᱱᱟ ᱱᱚᱰᱮ, ᱠᱟᱹᱴᱤᱡ ᱚᱠᱛᱚ ᱞᱟᱜᱟᱜᱼᱟ ᱠᱚᱲᱟ ᱠᱩᱲᱤ ᱧᱮᱞ, ᱟᱢ ᱴᱟᱭᱤᱢ ᱵᱟᱢ ᱵᱟᱲᱟᱭᱟ᱾ ᱟᱪᱪᱷᱟ, ᱴᱷᱤᱠ ᱜᱮᱭᱟ, ᱦᱮᱸ᱾ ᱟᱹᱰᱤ ᱢᱟᱨᱟᱝ ᱯᱞᱟᱱ ᱦᱩᱭᱩᱜᱼᱟ, ᱦᱮᱸ᱾ ᱯᱞᱟᱱ? ᱯᱞᱟᱱ ᱢᱟᱱᱮ ᱟᱞᱟᱝᱟᱜ ᱫᱩᱞᱟᱹᱲ ᱠᱟᱛᱷᱟ᱾ ᱦᱮᱸ᱾ ᱦᱮᱸ, ᱟᱞᱮ ᱚᱲᱟᱜ ᱨᱮᱠᱚ ᱵᱟᱲᱟᱭ ᱪᱟᱵᱟ ᱠᱮᱫᱟ᱾ ᱥᱟᱹᱨᱤ? ᱵᱟᱠᱚ ᱵᱟᱲᱟᱭᱟ, ᱦᱮᱸ? ᱪᱤᱠᱟᱹᱛᱮ ᱵᱟᱠᱚ ᱵᱟᱲᱟᱭᱟ, ᱢᱟᱥᱮ ᱞᱟᱹᱭ ᱢᱮ? ᱪᱤᱠᱟᱹᱛᱮ ᱠᱚ ᱵᱟᱲᱟᱭᱟ? ᱪᱤᱠᱟᱹᱛᱮ ᱵᱟᱠᱚ ᱵᱟᱲᱟᱭ ᱫᱟᱲᱮᱭᱟᱜᱼᱟ? ᱟᱢ ᱜᱮᱢ ᱞᱟᱹᱭ ᱠᱟᱜ ᱠᱚᱣᱟ᱾ ᱤᱧ ᱫᱚ ᱵᱟᱹᱧ ᱞᱟᱹᱭ ᱠᱟᱜ ᱠᱚᱣᱟ᱾ ᱟᱫᱚ? ᱦᱟᱱᱮ ᱤᱧ ᱦᱤᱞᱳᱜ ᱡᱮ ᱛᱩᱯᱩᱱ ᱜᱷᱟᱴ ᱨᱮ, ᱤᱧ ᱱᱟᱛᱮ ᱠᱷᱚᱱᱤᱧ ᱤᱪᱟᱹᱲ ᱠᱟᱜᱼᱟ, ᱟᱢ ᱦᱟᱱᱛᱮ ᱠᱷᱚᱱᱮᱢ ᱤᱪᱟᱹᱲ ᱠᱟᱜᱼᱟ᱾ ᱤᱧ ᱵᱟᱵᱟ ᱫᱚ ᱚᱸᱰᱮ ᱫᱚ ᱵᱟᱭ ᱛᱟᱦᱮᱸ ᱠᱟᱱᱟ᱾ ᱤᱧ ᱢᱟ ᱴᱷᱤᱠᱟᱹ ᱪᱟᱵᱟ ᱠᱮᱫ ᱞᱟᱝᱟᱭ᱾ ᱛᱚᱵᱮ? ᱴᱷᱤᱠᱟᱹ ᱪᱟᱵᱟ ᱠᱮᱫ ᱞᱟᱝᱟ ᱠᱚ, ᱚᱱᱟ ᱠᱷᱟᱹᱛᱤᱨ ᱪᱮᱫ ᱤᱧ ᱞᱟᱹᱭᱮᱜᱼᱟ, ᱦᱮᱸ? ᱦᱮᱸ᱾ ᱤᱧ ᱵᱟᱵᱟᱭ ᱢᱤᱛᱟᱹᱧ ᱠᱟᱱᱟᱭ, ᱟᱢ ᱡᱩᱫᱤᱧ ᱤᱫᱤ ᱢᱮᱭᱟ, ᱦᱮᱸ, ᱯᱩᱨᱟᱹ ᱚᱲᱟᱜ ᱠᱷᱚᱱᱮ ᱞᱟᱜᱟ ᱚᱰᱚᱠᱤᱧᱟ᱾ ᱥᱟᱹᱨᱤ? ᱦᱳᱭ, ᱚᱱᱟ ᱠᱷᱟᱹᱛᱤᱨᱤᱧ ᱞᱟᱹᱭᱮᱜᱼᱟ, ᱟᱞᱟᱝ ᱫᱚ ᱟᱺᱜᱤᱨᱚᱜ ᱟᱞᱟᱝ ᱵᱟᱦᱨᱮ ᱫᱤᱥᱚᱢ ᱛᱮ᱾ ᱵᱟᱦᱨᱮ ᱫᱤᱥᱚᱢ? ᱥᱮᱨᱮᱧ ᱢᱤᱫᱴᱮᱱ ᱵᱟᱢ ᱟᱸᱡᱚᱢ ᱠᱟᱜᱼᱟ? ᱟᱺᱜᱤᱨ ᱤᱫᱤ ᱢᱤᱭᱟᱹᱧ ᱜᱩᱨᱤ ᱵᱟᱦᱨᱮ ᱫᱤᱥᱚᱢ ᱫᱤᱥᱚᱢ ᱛᱮ, ᱫᱩᱞᱟᱹᱲᱤ ᱟᱞᱮ ᱫᱤᱥᱚᱢ ᱛᱮ᱾ ᱦᱳᱭ, ᱟᱯᱮ ᱫᱤᱥᱚᱢ ᱛᱮᱜᱮ ᱟᱯᱮ ᱚᱲᱟᱜ ᱤᱫᱤᱧ ᱢᱮ᱾ ᱫᱚᱨᱭᱟ ᱵᱷᱤᱛᱤᱨ ᱵᱷᱤᱛᱤᱨ ᱛᱮ᱾ ᱟᱫᱚ ᱟᱯᱮ ᱫᱤᱥᱚᱢ ᱛᱮᱫᱚ ᱟᱯᱮ ᱚᱲᱟᱜ ᱜᱮ ᱤᱫᱤᱧ ᱢᱮ᱾ ᱦᱳᱭ᱾ ᱫᱩᱞᱟᱹᱲᱤ ᱵᱟᱦᱨᱮ ᱫᱤᱥᱚᱢ ᱛᱮ, ᱴᱮᱸ ᱴᱮᱸ᱾ ᱤᱧ ᱫᱚ ᱵᱟᱦᱨᱮ ᱫᱤᱥᱚᱢ ᱠᱚᱫᱚ ᱵᱟᱝ ᱟᱫ ᱛᱤᱧᱟ᱾ ᱵᱟᱝᱟ? ᱵᱩᱡᱷᱟᱹᱣ ᱠᱮᱜᱼᱟᱢ ᱢᱩᱱᱤ? ᱦᱮᱸ? ᱟᱞᱟᱝ ᱫᱚ ᱚᱱᱟ ᱛᱮᱞᱮᱜᱩ ᱫᱤᱥᱚᱢ ᱥᱮᱫ ᱞᱟᱝ ᱥᱮᱱᱚᱜᱼᱟ, ᱦᱟᱭᱫᱨᱟᱵᱟᱫᱽ ᱥᱮᱫ᱾ ᱮ ᱨᱩᱱᱰᱩ᱾ ᱦᱮᱸ? ᱤᱧ ᱢᱟ ᱚᱱᱟ ᱦᱤᱱᱫᱤ ᱠᱚᱛᱮ ᱨᱚᱲ ᱵᱟᱹᱧ ᱵᱟᱲᱟᱭ ᱫᱚ᱾ ᱦᱤᱱᱫᱤ ᱫᱚ ᱵᱟᱝᱟ, ᱚᱸᱰᱮ ᱫᱚ ᱛᱮᱞᱮᱜᱩ ᱨᱚᱲ ᱦᱩᱭᱩᱜᱼᱟ᱾ ᱛᱮᱞᱮᱜᱩ? ᱨᱩᱱᱰᱩ ᱢᱩᱱᱰᱩ᱾ ᱦᱮᱸ᱾ ᱮᱠᱲᱟ ᱢᱚᱝᱠᱲᱟ᱾ ᱚᱱᱟ ᱫᱚ ᱪᱮᱫ ᱞᱮᱠᱟᱱ ᱨᱚᱲ? ᱮᱠᱲᱟ ᱢᱮᱠᱲᱟ᱾ ᱢᱟᱴᱞᱟᱰᱩ, ᱠᱷᱟᱴᱞᱟᱰᱩ, ᱥᱮᱠᱞᱟᱰᱩ᱾ ᱦᱮᱸ? ᱥᱮᱠ ᱞᱟᱹᱰᱩ ᱦᱚᱸ ᱢᱮᱱᱟᱜᱼᱟ? ᱵᱟᱝᱟ, ᱚᱱᱠᱟ ᱠᱚ ᱨᱚᱲᱟ᱾ ᱵᱩᱡᱷᱟᱹᱣ? ᱚ ᱦᱚᱸ, ᱤᱧ ᱞᱟᱹᱭᱮᱫ ᱛᱟᱦᱮᱸ ᱞᱟᱹᱰᱩᱢ ᱞᱟᱹᱭᱮᱫᱼᱟ, ᱥᱮᱠᱟᱣ ᱠᱟᱛᱮ ᱞᱟᱹᱰᱩ᱾ ᱞᱟᱹᱰᱩ᱾ ᱢᱟᱛᱞᱟᱰᱩ, ᱟᱠᱚ ᱫᱚ ᱢᱟᱴᱞᱟᱰᱩ ᱚᱱᱠᱟ ᱠᱚ ᱞᱟᱹᱭᱟ, ᱵᱩᱡᱷᱟᱹᱣ? ᱪᱟᱯᱮᱥᱛᱟᱱᱟ ᱚᱱᱠᱟ ᱠᱚᱠᱚ ᱞᱟᱹᱭᱟ, ᱵᱩᱡᱷᱟᱹᱣ? ᱮᱠᱲᱟ ᱨᱟ, ᱮᱠᱲᱟ ᱨᱟ, ᱟᱠᱲᱟ ᱯᱚ᱾ ᱟᱢ ᱫᱚ ᱪᱮᱫ ᱮᱢ ᱤᱯᱤᱞ ᱵᱟᱲᱟᱧ ᱠᱟᱱᱟ? ᱤᱯᱤᱞ ᱫᱚ ᱵᱟᱝ, ᱨᱚᱲᱤᱧ ᱞᱟᱹᱭᱟᱢ ᱠᱟᱱᱟ, ᱦᱮᱸ᱾ ᱚ, ᱨᱚᱲ᱾ ᱚᱱᱛᱮ ᱞᱟᱝ ᱥᱮᱱᱚᱜᱼᱟ᱾ ᱚᱱᱛᱮ ᱵᱟᱝ, ᱦᱮᱸ? ᱛᱚ ᱦᱤᱱᱫᱤ ᱫᱤᱥᱚᱢ, ᱚᱱᱟ ᱵᱚᱢᱵᱮ ᱥᱮᱱ? ᱵᱚᱢᱵᱮ ᱥᱮᱱ᱾ ᱦᱳᱭ᱾ ᱦᱤᱱᱫᱤ ᱛᱮᱫᱚ ᱪᱮᱫ ᱞᱮᱠᱟ ᱠᱚ ᱨᱚᱲᱟ? हम जानता है, हम जानता है, मार डालेंगे, काट डालेंगे। ᱚᱱᱟ ᱫᱚ ᱪᱮᱫ? ᱦᱮᱸ? ᱠᱟᱴᱟ ᱰᱟᱞᱮ? ᱠᱟᱴᱟ ᱰᱟᱞᱮ ᱫᱚ ᱵᱟᱝᱟ, ᱚᱱᱟ ᱫᱚ ᱜᱚᱡ ᱢᱤᱭᱟᱹᱧ, ᱵᱩᱡᱷᱟᱹᱣ? ᱨᱟᱹᱜᱤ ᱦᱚᱪᱚᱧ ᱠᱟᱱᱟᱢ, ᱵᱩᱡᱷᱟᱹᱣ? ᱟᱪᱪᱷᱟ᱾ खाना खाता है, हम खाना खाता है, ᱥᱩᱠᱨᱤ ᱡᱤᱞ ᱡᱚᱢ करता है। ᱥᱩᱠᱨᱤ ᱡᱤᱞ ᱠᱚ ᱡᱚᱢ ᱠᱚᱣᱟ? ᱤᱧᱤᱧ ᱞᱟᱹᱭᱮᱜᱼᱟ, ᱚᱱᱠᱟ ᱨᱚᱲ ᱦᱩᱭᱩᱜᱼᱟ ᱚᱱᱟ ᱫᱚ᱾ ᱟᱪᱪᱷᱟ᱾ ᱵᱩᱡᱷᱟᱹᱣ? ᱚᱱᱛᱮ ᱞᱟᱝ ᱥᱮᱱᱚᱜᱼᱟ᱾ ᱢᱟᱱᱮ ᱤᱧ ᱫᱚ ᱵᱟᱝ ᱟᱹᱛᱤᱧᱟ, ᱤᱧ ᱫᱚ ᱚᱲᱟᱜ ᱜᱮ ᱤᱫᱤᱧ ᱢᱮ, ᱟᱯᱮ ᱚᱲᱟᱜ᱾ ᱟᱞᱮ ᱚᱲᱟᱜ? ᱴᱷᱤᱠ ᱜᱮᱭᱟ ᱛᱚᱵᱮ᱾ ᱦᱮᱸ᱾ ᱜᱟᱯᱟ ᱫᱩᱥᱨᱟᱹ ᱞᱟᱝ ᱧᱮᱯᱮᱞᱟ᱾ ᱦᱮᱸ᱾ ᱜᱟᱯᱟ ᱛᱮ ᱤᱧ ᱚᱲᱟᱜ ᱨᱮᱱᱟᱜ ᱠᱟᱛᱷᱟ ᱠᱚᱧ ᱟᱸᱡᱚᱢ ᱵᱟᱲᱟ ᱞᱮᱜᱮ, ᱤᱧ ᱵᱟᱵᱟ ᱫᱩᱥᱨᱟᱹᱧ ᱞᱟᱹᱭᱟ, ᱪᱮᱫ ᱮ ᱞᱟᱹᱭᱟ᱾ ᱦᱳᱭ᱾ ᱦᱩᱭᱱᱟ? ᱴᱷᱤᱠ ᱜᱮᱭᱟ᱾ ᱦᱟᱱᱮ ᱡᱚᱡᱚ ᱵᱩᱴᱟᱹ ᱫᱟᱨᱮ ᱨᱮᱞᱟᱝ ᱧᱮᱯᱮᱞᱟ᱾ ᱟᱪᱪᱷᱟ, ᱴᱷᱤᱠ ᱜᱮᱭᱟ᱾ ᱦᱳᱭ ᱛᱚᱵᱮ᱾ ᱪᱟᱞᱟᱜ ᱠᱟᱹᱱᱟᱹᱧ᱾ ᱢᱟ ᱛᱚᱵᱮ᱾ ᱟᱞᱚᱢ ᱞᱟᱹᱭᱟ ᱥᱳᱱᱟᱞᱤ, ᱟᱢᱟᱜ ᱠᱟᱛᱷᱟ ᱥᱟᱨᱟ ᱜᱷᱟᱹᱲᱤᱧ ᱩᱭᱦᱟᱹᱨᱮᱜᱼᱟ᱾ ᱥᱮᱛᱟᱜ, ᱛᱤᱠᱤᱱ, ᱧᱤᱫᱟᱹ, ᱡᱟᱦᱟᱸ ᱛᱤᱱ ᱨᱤᱧ ᱮᱵᱷᱮᱱᱚᱜ ᱠᱟᱱᱟ ᱟᱢᱟᱜ ᱠᱟᱛᱷᱟ ᱜᱮ, ᱡᱟᱹᱯᱤᱫ ᱡᱚᱠᱷᱟᱜ ᱦᱚᱸ ᱟᱢᱟᱜ ᱠᱟᱛᱷᱟ ᱜᱮ, ᱫᱟᱬᱟ ᱵᱟᱲᱟ ᱡᱚᱠᱷᱟᱜ ᱦᱚᱸ ᱟᱢᱟᱜ ᱠᱟᱛᱷᱟ ᱜᱮ, ᱡᱚᱢ ᱛᱩᱞᱩᱡ ᱦᱚᱸ ᱟᱢᱟᱜ ᱠᱟᱛᱷᱟ ᱜᱮ᱾ ᱟᱞᱚᱢ ᱞᱟᱹᱭᱟ, ᱪᱮᱫ ᱤᱧ ᱢᱮᱛᱟᱢᱟ ᱥᱳᱱᱟᱞᱤ, ᱟᱢ ᱵᱮᱜᱚᱨ ᱤᱧ ᱵᱟᱹᱧ ᱵᱟᱧᱪᱟᱣ ᱫᱟᱲᱮᱭᱟᱜᱼᱟ᱾ ᱱᱮ ᱱᱮ ᱡᱟᱹᱥᱛᱤ ᱫᱤᱱ ᱫᱚ ᱵᱟᱝᱟ, ᱟᱨ ᱢᱤᱫ ᱪᱟᱸᱫᱚ, ᱦᱮᱸ, ᱟᱨ ᱢᱤᱫ ᱪᱟᱸᱫᱚ ᱛᱟᱭᱚᱢ ᱠᱷᱟᱱ ᱜᱮ ᱦᱟᱸᱜ ᱟᱢ ᱥᱟᱞᱟᱜ ᱤᱧ ᱵᱟᱯᱞᱟᱜᱼᱟ, ᱥᱟᱹᱨᱤᱧ ᱞᱟᱹᱭᱟ᱾ ᱟᱞᱮ ᱚᱲᱟᱜ ᱦᱚᱲᱤᱧ ᱞᱟᱹᱭ ᱪᱟᱵᱟ ᱠᱟᱜ ᱠᱚᱣᱟ᱾ ᱨᱮᱵᱮᱱ ᱟᱠᱟᱱᱟ ᱠᱚ ᱡᱚᱛᱚ ᱦᱚᱲ᱾ ᱥᱟᱹᱨᱤ, ᱦᱮᱸ᱾ ᱤᱧ ᱵᱟᱵᱟ ᱦᱚᱸ ᱟᱹᱰᱤ ᱨᱟᱹᱥᱠᱟᱹ ᱞᱟᱹᱭᱮᱜᱼᱟ, ᱴᱷᱤᱠ ᱜᱮᱭᱟ ᱛᱚᱵᱮ ᱟᱹᱜᱩᱭ᱾ ᱯᱩᱨᱟᱹᱭ ᱠᱩᱥᱤᱭᱟᱠᱟᱱᱟ, ᱦᱮᱸ᱾ ᱴᱷᱤᱠ ᱜᱮᱭᱟ, ᱴᱷᱤᱠ ᱜᱮᱭᱟ᱾ ᱦᱮᱸ, ᱵᱟᱞᱟᱝ ᱵᱤᱞᱚᱢᱟ᱾ ᱦᱩᱭᱱᱟ? ᱦᱳᱭ᱾ ᱦᱳᱭ, ᱦᱳᱭ, ᱦᱳᱭ᱾ ᱟᱞᱚᱢ ᱞᱟᱹᱭᱟ ᱥᱳᱱᱟᱞᱤ, I love you Sonali, I love you. I love you Sonali, I love you. ᱟᱢ ᱵᱮᱜᱚᱨ ᱤᱧ ᱵᱟᱹᱧ ᱵᱟᱧᱪᱟᱣ ᱫᱟᱲᱮᱭᱟᱜ ᱠᱟᱱᱟ ᱥᱳᱱᱟᱞᱤ᱾ ᱦᱚᱸ, ᱦᱚᱸ, ᱢᱟ ᱛᱚᱵᱮ, ᱦᱮᱸ᱾ ᱦᱳᱭ, ᱦᱳᱭ᱾ ᱱᱩᱭ ᱫᱚ ᱯᱩᱨᱟᱹ ᱞᱟᱭᱤᱱ ᱨᱮ ᱢᱮᱱᱟᱭᱟ᱾ ᱱᱩᱭ ᱫᱚ ᱡᱟᱦᱟᱸ ᱛᱤᱱ ᱨᱤᱧ ᱦᱚᱦᱚᱭᱟ, ᱩᱱ ᱨᱮᱜᱮ ᱚᱰᱚᱠᱚᱜᱼᱟᱭ᱾ ᱮᱴᱠᱮᱴᱚᱬᱮ ᱵᱟᱹᱱᱩᱜᱼᱟ᱾ ᱦᱟᱯᱮ, ᱱᱩᱭ ᱚᱠᱟᱭᱮᱱᱟᱭ? ᱱᱩᱭ ᱢᱩᱱᱤ ᱚᱠᱟᱭᱮᱱᱟᱭ? ᱦᱤᱡᱩᱜ ᱮ ᱞᱟᱹᱭ ᱞᱮᱜᱼᱟ, ᱱᱤᱛᱚᱜ ᱫᱷᱟᱹᱵᱤᱡ ᱵᱟᱭ ᱥᱮᱴᱮᱨ ᱞᱮᱱᱟ᱾ ᱠᱟᱛᱷᱟ ᱪᱮᱫ? ᱟᱠᱚ ᱚᱲᱟᱜ ᱤᱧ ᱪᱟᱞᱟᱣᱟᱭᱟ᱾ ᱟᱠᱚ ᱚᱲᱟᱜ ᱨᱮ ᱱᱩᱭ ᱫᱚ ᱵᱷᱟᱹᱜᱤ ᱴᱷᱤᱠ ᱠᱟᱹᱴᱤᱡ ᱤᱧ ᱫᱩᱞᱟᱹᱲ ᱧᱚᱜ ᱮᱭᱟ᱾ ᱦᱟᱯᱮᱧ ᱪᱟᱞᱟᱣ ᱞᱮᱱ ᱜᱮ᱾ ᱟᱠᱚ ᱚᱲᱟᱜ ᱨᱮ ᱡᱟᱹᱥᱛᱤ ᱵᱟᱠᱚ ᱛᱟᱦᱮᱱᱟ ᱟᱠᱚ ᱚᱲᱟᱜ ᱦᱚᱲ ᱠᱚ᱾ ᱪᱟᱞᱟᱣᱟᱭ ᱜᱮ᱾ ᱮ ᱢᱩᱱᱤ, ᱢᱩᱱᱤ, ᱦᱤᱡᱩᱜ ᱢᱮᱥᱮ᱾ ᱦᱮᱡ ᱧᱚᱜ ᱞᱮᱱ ᱢᱮ᱾ ᱮ ᱢᱩᱱᱤ, ᱦᱤᱡᱩᱜ ᱢᱮᱥᱮ, ᱱᱚᱛᱮ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱟᱫᱚ ᱢᱩᱱᱤ, ᱱᱤᱛᱮᱱᱟᱢ ᱦᱤᱡᱩᱜ ᱠᱟᱱᱟ, ᱮᱱᱟᱝ ᱠᱷᱚᱱᱤᱧ ᱦᱚᱦᱚᱣᱟᱢ ᱠᱟᱱᱟ᱾ ᱮᱱᱟᱝ ᱠᱷᱚᱱ? ᱦᱳᱭ᱾ ᱪᱮᱫ ᱪᱤᱠᱟᱹᱭᱮᱱᱟ, ᱢᱟ ᱞᱟᱹᱭ ᱢᱮ᱾ ᱪᱮᱫ ᱪᱤᱠᱟᱹᱣᱟ? ᱟᱫᱚ ᱦᱟᱸᱰᱮ ᱡᱮ ᱦᱟᱱᱮ ᱡᱚᱡᱚ ᱵᱩᱴᱟᱹ ᱴᱷᱮᱱ᱾ ᱟᱪᱪᱷᱟ᱾ ᱚᱸᱰᱮ ᱪᱟᱞᱟᱜ ᱠᱟᱛᱷᱟ, ᱪᱮᱫᱟᱜ ᱵᱟᱢ ᱥᱮᱱ ᱞᱮᱱᱟ ᱢᱟᱥᱮ? ᱵᱟᱹᱧ ᱪᱟᱞᱟᱣ ᱞᱮᱱᱟ᱾ ᱦᱳᱭ᱾ ᱤᱧ ᱫᱩᱧ ᱪᱟᱞᱟᱣ ᱞᱮᱱ ᱜᱮᱭᱟ᱾ ᱟᱪᱪᱷᱟ᱾ ᱟᱢ ᱜᱮᱛᱚ ᱥᱳᱱᱟᱞᱤ ᱥᱟᱞᱟᱜ ᱮᱢ ᱨᱚᱯᱚᱲ ᱠᱟᱱ ᱛᱟᱦᱮᱸᱫ᱾ ᱚᱠᱚᱭ ᱥᱳᱱᱟᱞᱤ, ᱚᱠᱚᱭ ᱞᱚᱜᱚᱱ ᱞᱟᱹᱭ ᱢᱮ᱾ ᱦᱮᱸ? ᱚᱠᱚᱭ ᱠᱟᱱᱟᱭ ᱥᱳᱱᱟᱞᱤ, ᱞᱚᱜᱚᱱ ᱞᱟᱹᱭ ᱢᱮ᱾ ᱥᱳᱱᱟᱞᱤ? ᱦᱳᱭ᱾ ᱩᱱᱤ ᱫᱚ, ᱩᱱᱤ ᱦᱤᱱᱫᱤ ᱠᱩᱲᱤ᱾ ᱦᱤᱱᱫᱤ ᱠᱩᱲᱤ? ᱦᱳᱭ᱾ ᱩᱱᱤ ᱥᱟᱞᱟᱜ ᱫᱚ ᱟᱢᱟᱜ ᱥᱟᱹᱜᱟᱹᱭ ᱫᱚ ᱪᱮᱫ? ᱪᱮᱫ ᱮᱢ ᱨᱚᱯᱚᱲᱟ ᱩᱱᱤ ᱥᱟᱞᱟᱜ? ᱦᱮᱸ? ᱨᱚᱝ ᱱᱚᱢᱵᱚᱨ ᱛᱮ ᱠᱟᱹᱴᱤᱡ ᱤᱧ ᱨᱚᱯᱚᱲ ᱠᱟᱱ ᱛᱟᱦᱮᱸᱫ᱾ ᱨᱚᱝ ᱱᱚᱢᱵᱚᱨ ᱛᱮ᱾ ᱦᱳᱭ᱾ I love you, ᱡᱚᱛᱚ ᱩᱱᱤ ᱜᱮᱢ ᱞᱟᱹᱭ ᱠᱟᱱᱟ᱾ ᱱᱚᱣᱟ ᱫᱚ ᱪᱮᱫ ᱠᱩᱰᱤ ᱰᱟᱸᱰᱚᱢ ᱥᱮ? ᱠᱩᱰᱤ ᱰᱟᱸᱰᱚᱢ, ᱠᱩᱰᱤ ᱜᱮ ᱰᱟᱸᱰᱚᱢ ᱞᱟᱜᱟᱜᱼᱟ᱾ ᱚ, ᱠᱩᱰᱤ ᱰᱟᱸᱰᱚᱢ᱾ ᱯᱟᱹᱪᱷᱞᱟᱹ ᱨᱮ ᱠᱩᱰᱤ ᱵᱟᱝ ᱧᱟᱢᱚᱜᱼᱟ᱾ ᱵᱟᱝᱟ, ᱵᱟᱹᱱᱩᱜᱼᱟ ᱱᱚᱛᱮ ᱨᱮᱫᱚ᱾ ᱚᱠᱟ ᱞᱮᱠᱟᱢ ᱵᱷᱟᱹᱵᱤ ᱠᱤᱫᱤᱧᱟ? ᱚᱠᱟ ᱞᱮᱠᱟᱢ ᱵᱷᱟᱹᱵᱤ ᱠᱤᱫᱤᱧᱟ? ᱤᱧᱮᱢ ᱫᱩᱞᱟᱹᱲᱤᱧᱟ ᱟᱨ ᱦᱟᱹᱱᱤ ᱦᱤᱱᱫᱤ ᱠᱩᱲᱤ ᱥᱟᱞᱟᱜ ᱮᱢ ᱨᱚᱯᱚᱲᱟ, ᱦᱮᱸ? ᱱᱚᱣᱟ ᱫᱚ ᱪᱮᱫ ᱞᱮᱠᱟᱱ ᱠᱟᱛᱷᱟ? ᱢᱩᱱᱤᱢ ᱨᱟᱹᱜᱤ ᱪᱟᱵᱟᱜᱼᱟ᱾ ᱵᱟᱝᱟ, ᱵᱟᱹᱧ ᱨᱟᱹᱜᱤ ᱠᱟᱱᱟ᱾ ᱩᱵ ᱠᱚᱞᱟᱝ ᱨᱟᱪᱟᱜ ᱛᱚᱯᱟᱜ ᱛᱟᱢᱟ, ᱵᱟᱲᱟᱭᱟᱢ? ᱚᱠᱟ ᱞᱮᱠᱟᱢ ᱵᱷᱟᱹᱵᱤ ᱠᱤᱫᱤᱧᱟ, ᱦᱮᱸ? ᱟᱨᱦᱚᱸ ᱟᱞᱚ ᱚᱲᱟᱜ ᱮᱢ ᱫᱟᱹᱲ ᱟᱹᱜᱩ ᱠᱟᱜᱼᱟ, ᱦᱮᱸ? ᱤᱧ ᱫᱚ ᱟᱢ ᱥᱟᱞᱟᱜ ᱫᱚ ᱥᱟᱹᱜᱟᱹᱭ ᱦᱚᱸ ᱵᱟᱹᱱᱩᱜ ᱛᱟᱭᱟ, ᱥᱮ ᱨᱚᱯᱚᱲ ᱦᱚᱸ ᱵᱟᱹᱧ ᱨᱚᱯᱚᱲᱟ᱾ ᱪᱟᱞᱟᱜ ᱢᱮ᱾ ᱪᱟᱞᱟᱜ ᱢᱮ ᱞᱚᱜᱚᱱ᱾ ᱦᱮᱸ? ᱪᱟᱞᱟᱜ ᱢᱮ ᱞᱚᱜᱚᱱ ᱟᱯᱮ ᱚᱲᱟᱜ᱾ ᱟᱫᱚ ᱞᱟᱝ ᱫᱩᱞᱟᱹᱲ ᱠᱮᱫᱚ᱾ ᱫᱩᱞᱟᱹᱲ ᱠᱮᱫᱟ ᱞᱟᱝ᱾ ᱤᱧ ᱫᱚ ᱟᱢ ᱥᱟᱞᱟᱜ ᱫᱚ ᱵᱟᱹᱧ ᱫᱩᱞᱟᱹᱲᱟ᱾ ᱫᱩᱞᱟᱹᱲ ᱧᱚᱜ ᱦᱚᱪᱚᱧ ᱢᱮ᱾ ᱵᱟᱝᱟ, ᱢᱚᱱᱮ ᱵᱷᱩᱞᱟᱹᱣ ᱟᱞᱚᱢ ᱫᱩᱞᱟᱹᱲᱤᱧᱟ᱾ ᱢᱚᱱᱮ ᱵᱷᱩᱞᱟᱹᱣ? ᱦᱳᱭ᱾ ᱤᱧ ᱫᱚ ᱢᱚᱱᱮ ᱵᱷᱩᱞᱟᱹᱣ ᱤᱧ ᱫᱩᱞᱟᱹᱲ ᱤᱧ᱾ ᱟᱫᱚ ᱵᱟᱝᱟ᱾ ᱪᱟᱞᱟᱜ ᱢᱮ ᱢᱮᱛᱟᱢ ᱠᱟᱱᱟ᱾ ᱪᱟᱞᱟᱜ ᱟᱹᱧ᱾ ᱪᱟᱞᱟᱜ ᱢᱮ ᱫᱩ᱾ ᱠᱟᱛᱷᱟ ᱵᱩᱡᱷᱟᱹᱜ, ᱟᱞᱚ ᱵᱟᱠᱚ ᱨᱟᱹᱜᱤ᱾ ᱠᱟᱛᱷᱟᱧ ᱵᱩᱡᱷᱟᱹᱜ᱾